ᱡᱚᱦᱟᱨ, ᱤᱧ ᱦᱚᱯᱚᱱ ᱵᱟᱹᱵᱩ᱾ ᱛᱮᱦᱮᱧ ᱟᱯᱮ ᱠᱚᱧ ᱞᱟᱹᱭ ᱟᱯᱮᱭᱟ ᱵᱷᱤᱵᱳ ᱯᱷᱳᱱ ᱨᱮ ᱚᱠᱟ ᱞᱮᱠᱟ ᱚᱞ ᱪᱤᱠᱤ ᱵᱚᱱ ᱧᱮᱞ ᱚᱪᱚᱭᱟ᱾ ᱞᱟᱹᱠᱛᱤᱭᱟᱱ ᱯᱷᱟᱭᱤᱞ ᱠᱚ ᱰᱟᱣᱩᱱᱞᱳᱰ ᱨᱮᱱᱟᱝ ᱞᱤᱝᱠ ᱰᱤᱥᱠᱨᱤᱯᱥᱚᱱ ᱨᱮᱧ ᱚᱞ ᱟᱠᱟᱫᱟ, ᱚᱱᱟ ᱠᱞᱤᱠ ᱠᱟᱛᱮ ᱵᱚᱱ ᱰᱟᱣᱩᱱᱞᱳᱰᱟ᱾ ᱤᱧᱟᱹᱜ ᱯᱳᱭᱞᱳ ᱛᱮ ᱰᱟᱣᱩᱱᱞᱳᱰ ᱢᱮᱱᱟᱜᱼᱟ, ᱮᱱᱠᱷᱟᱱ ᱰᱟᱣᱩᱱᱞᱳᱰ ᱠᱟᱛᱮ ᱪᱮᱫ ᱞᱮᱠᱟ ᱵᱚᱱ ᱠᱟᱹᱢᱤᱭᱟ ᱚᱱᱟᱧ ᱫᱮᱠᱷᱟᱣ ᱟᱵᱚᱱ ᱠᱟᱱᱟ᱾ ᱱᱤᱛᱚᱜ ᱯᱷᱟᱭᱤᱞ ᱢᱮᱱᱮᱡᱟᱨ ᱠᱷᱚᱱ ᱞᱟᱹᱠᱛᱤᱭᱟᱱ ᱯᱷᱟᱭᱤᱞ olchiki.txt file ᱵᱚᱱ ᱯᱟᱱᱛᱮ ᱚᱰᱚᱠᱮᱭᱟ᱾ ᱛᱚ ᱤᱧ SD card ᱨᱤᱧ ᱫᱚᱦᱚ ᱟᱠᱟᱫᱮᱭᱟ, SD card ᱨᱮᱭᱟᱜ ᱟᱯ ᱯᱷᱳᱞᱰᱟᱨ ᱨᱮ ᱠᱚᱴ ᱮ ᱠᱟᱱᱟ, ᱠᱚᱴ᱾ ᱱᱤᱛᱚᱜ ᱯᱷᱳᱱ ᱥᱴᱳᱨᱮᱡᱽ ᱨᱮᱱᱟᱝ ᱰᱟᱣᱩᱱᱞᱳᱰ ᱯᱷᱳᱞᱰᱟᱨ ᱵᱷᱤᱛᱨᱤ ᱨᱮ ᱟᱭᱛᱷᱤᱢ ᱯᱷᱳᱞᱰᱟᱨ ᱢᱮᱱᱟᱜᱼᱟ, ᱚᱸᱰᱮ ᱳᱯᱮᱱ ᱠᱟᱛᱮᱫ ᱯᱷᱚᱱᱴ ᱯᱷᱳᱞᱰᱟᱨ ᱳᱯᱮᱱ ᱠᱟᱛᱮᱫ ᱚᱱᱟ ᱵᱷᱤᱛᱨᱤ ᱵᱚ ᱯᱮᱥᱴᱟ᱾ ᱯᱮᱥᱴ ᱯᱩᱨᱟᱹᱣ ᱮᱱᱟ᱾ ᱱᱤᱛᱚᱜ ᱥᱟᱱᱟᱢᱟᱜ ᱠᱟᱹᱴᱤ ᱠᱟᱛᱮ ᱥᱮᱴᱤᱝ ᱵᱚ ᱪᱟᱞᱟᱜᱼᱟ᱾ ᱥᱮᱴᱤᱝ, ᱣᱟᱞᱯᱮᱯᱟᱨ ᱮᱱᱰ ᱯᱷᱚᱱᱴᱥ, ᱚᱱᱟ ᱛᱟᱭᱚᱢ ᱯᱷᱚᱱᱴ, ᱚᱸᱰᱮ ᱚᱞ ᱪᱤᱠᱤ ᱵᱚᱱ ᱳᱯᱮᱱᱮᱭᱟ, ᱚᱞ ᱪᱤᱠᱤ᱾ ᱤᱱᱟᱹ ᱛᱟᱭᱚᱢ ᱮᱯᱞᱟᱭ, ᱮᱯᱞᱟᱭ ᱥᱟᱠᱥᱮᱥᱯᱷᱩᱞᱤ᱾ ᱱᱤᱛᱚᱜ ᱚᱞ ᱪᱤᱠᱤ ᱵᱚᱱ ᱧᱮᱞ ᱫᱟᱲᱮᱭᱟᱜᱼᱟ᱾ ᱛᱚᱵᱮ ᱴᱟᱭᱯᱤᱝ ᱵᱟᱠᱷᱨᱟ ᱠᱤᱵᱳᱨᱰ ᱵᱚᱱ ᱤᱱᱥᱴᱚᱞᱟ᱾ ᱤᱧᱟᱹᱜ ᱠᱤᱵᱳᱨᱰ SD card ᱨᱮᱱᱟᱜ ᱵᱞᱩᱴᱩᱛᱷ ᱯᱷᱳᱞᱰᱟᱨ ᱨᱮ ᱢᱮᱱᱟᱜᱼᱟ᱾ ᱱᱚᱜᱼᱚᱭ ᱛᱟᱨᱟᱢ ᱮᱞᱟᱣ, ᱤᱱᱥᱴᱚᱞ, ᱤᱱᱥᱴᱚᱞ ᱢᱟ᱾ ᱤᱱᱥᱴᱚᱞ ᱦᱩᱭᱱᱟ᱾ ᱱᱤᱛᱚᱜ ᱳᱯᱮᱱ ᱢᱟ, ᱳᱯᱮᱱ, ᱴᱷᱤᱠ, ᱥᱴᱮᱯ 1, ᱥᱤᱰᱟ ᱠᱤᱵᱳᱨᱰ ᱵᱚᱱ ᱤᱱᱟᱵᱚᱞᱟ᱾ ᱥᱴᱮᱯ 2, ᱞᱮᱝᱜᱩᱭᱮᱡᱽ ᱨᱮ ᱥᱟᱱᱛᱟᱲᱤ ᱚᱞ ᱪᱤᱠᱤ ᱵᱚᱱ ᱥᱤᱞᱮᱠᱴᱟ᱾ ᱥᱴᱮᱯ 3, ᱥᱤᱰᱟ ᱠᱤᱵᱳᱨᱰ ᱰᱤᱯᱷᱚᱞᱴ ᱵᱚ ᱥᱤᱞᱮᱠᱴᱟ᱾ ᱱᱤᱛᱚᱜ ᱤᱱᱥᱴᱚᱞ ᱡᱚᱛᱚᱣᱟᱜ ᱯᱩᱨᱟᱹᱣᱮᱱᱟ, ᱡᱟᱦᱟᱸ ᱨᱮ ᱴᱟᱭᱯᱤᱝ ᱠᱟᱛᱷᱟ ᱚᱸᱰᱮ ᱵᱚᱱ ᱴᱟᱭᱯᱤᱝ ᱫᱟᱲᱮᱭᱟᱜᱼᱟ᱾ ᱢᱮᱥᱮᱡᱽ, ᱯᱷᱟᱭᱤᱞ, ᱠᱚᱱᱴᱟᱠᱴ, ᱤᱱᱴᱟᱨᱱᱮᱴ, ᱜᱚᱴᱟ ᱨᱮ᱾ ᱛᱚ ᱤᱧ ᱢᱮᱥᱮᱡᱽ ᱤᱧ ᱳᱯᱮᱱ ᱠᱮᱜᱼᱟ, ᱚᱸᱰᱮ ᱴᱟᱭᱯᱤᱝ ᱥᱯᱮᱥ ᱤᱧ ᱵᱤᱰᱟᱹᱣᱮᱫᱼᱟ ᱴᱟᱭᱯᱤᱝ, ᱱᱚᱜᱼᱚᱭ ᱛᱚᱨᱟ ᱚᱞ ᱪᱤᱠᱤ ᱧᱮᱞᱚᱜ ᱠᱟᱱᱟ᱾ ᱱᱚᱝᱠᱟ ᱜᱚᱴᱟ ᱨᱮᱜᱮ ᱵᱚᱱ ᱴᱟᱭᱯᱤᱝ ᱫᱟᱲᱮᱭᱟᱜᱼᱟ᱾ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱡᱩᱫᱤ ᱱᱟᱯᱟᱭ ᱵᱚᱱ ᱵᱩᱡᱷᱟᱹᱣ ᱠᱮᱜᱼᱟ, ᱞᱟᱭᱤᱠ ᱟᱨ ᱥᱮᱭᱟᱨ ᱟᱞᱚᱵᱚᱱ ᱦᱤᱲᱤᱧ ᱢᱟ᱾ ᱰᱷᱮᱨ ᱵᱟᱲᱟᱭ ᱞᱟᱹᱜᱤᱫ ᱥᱟᱹᱜᱟᱹᱭ ᱯᱮ ᱟᱞᱮ ᱥᱟᱶ ᱯᱷᱮᱥᱵᱩᱠ ᱨᱮ, ᱟᱞᱮᱭᱟᱜ ᱚᱯᱷᱤᱥᱤᱭᱟᱞ ᱯᱮᱡᱽ ᱚᱞ ᱪᱤᱠᱤ ᱴᱮᱠ, ᱣᱮᱵᱥᱟᱭᱤᱴ olchikidr.blogspot.in᱾ ᱡᱚᱦᱟᱨ᱾